ᱢᱟᱹᱞᱤᱱᱤ᱾ ᱟᱫᱚ ᱦᱟᱸᱜ ᱢᱟᱹᱞᱤᱱᱤᱨ ᱯᱚᱨᱮ ᱦᱚᱸ ᱟᱨᱚ ᱚᱱᱛᱮ ᱢᱮᱱᱟᱜ ᱜᱮᱭᱟ᱾ ᱜᱩᱨᱩ ᱦᱚᱲ ᱛᱷᱚᱲᱟ, ᱟᱢ ᱛᱷᱚᱲᱟ ᱞᱟᱹᱭ ᱛᱟᱞᱟᱝ ᱢᱮ ᱟᱫᱚ ᱢᱟᱹᱞᱤᱱᱤᱨ ᱯᱚᱨᱮ᱾ ᱢᱟᱹᱞᱤᱱᱤᱨ ᱯᱚᱨᱮ ᱫᱚ ᱞᱟᱴ ᱯᱟᱞᱟᱝ᱾ ᱞᱟᱴ ᱯᱟᱞᱟᱝ᱾ ᱦᱮᱸ᱾ ᱟᱪᱪᱷᱟ᱾ ᱚᱱᱟ ᱫᱚ ᱞᱤᱯᱩᱡ ᱡᱷᱟᱲᱟ ᱦᱚᱸᱠᱚ ᱢᱮᱛᱟᱜ ᱜᱮᱭᱟ, ᱞᱤᱯᱩᱡ ᱡᱷᱟᱲᱟ ᱞᱟᱴ ᱯᱟᱞᱟᱝ᱾ ᱚ, ᱞᱤᱯᱩᱨ ᱡᱷᱟᱲᱟ᱾ ᱟᱪᱪᱷᱟ᱾ ᱡᱷᱩᱜᱽᱲᱩ ᱠᱚ ᱢᱮᱛᱟᱜᱼᱟ᱾ ᱡᱷᱩᱜᱽᱲᱩ ᱢᱤᱫᱴᱮᱡ ᱢᱮᱱᱟᱜᱼᱟ, ᱚᱱᱟ ᱥᱟᱶᱛᱮ ᱡᱩᱫᱟᱹ ᱡᱩᱫᱟᱹ ᱜᱮᱭᱟ ᱨᱟᱦᱟ, ᱠᱤᱱᱛᱩ ᱥᱚᱵ ᱠᱚᱫᱚ ᱨᱩ ᱨᱟᱦᱟ ᱡᱩᱫᱟᱹ ᱜᱮᱭᱟ᱾ ᱞᱤᱯᱩᱨ ᱡᱷᱟᱲᱟ, ᱛᱟᱨᱯᱚᱨᱮ ᱢᱤᱫᱴᱮᱱ ᱫᱚ? ᱡᱷᱩᱜᱽᱲᱩ᱾ ᱡᱷᱩᱜᱽᱲᱩ᱾ ᱦᱮᱸ᱾ ᱟᱪᱪᱷᱟ᱾ ᱠᱮᱣᱴᱟ ᱨᱟᱡᱟ ᱫᱚ ᱚᱠᱟᱴᱷᱮ ᱯᱟᱲᱟᱜ ᱠᱟᱱᱟ? ᱚᱱᱟ ᱫᱚ ᱛᱟᱭᱚᱢ ᱨᱮ᱾ ᱟᱪᱪᱷᱟ᱾ ᱚᱱᱟ ᱛᱟᱞᱟᱨᱮ ᱟᱨ ᱢᱤᱫᱴᱮᱡ ᱢᱮᱱᱟᱜᱼᱟ, ᱵᱷᱟᱱᱴᱤᱭᱟ᱾ ᱵᱷᱟᱱᱴᱤᱭᱟ, ᱟᱪᱪᱷᱟ᱾ ᱵᱷᱟᱱᱴᱤᱭᱟ᱾ ᱛᱟᱨᱯᱚᱨᱮ ᱠᱮᱣᱴᱟ ᱨᱟᱡᱟ᱾ ᱛᱟᱨᱯᱚᱨᱮ ᱠᱮᱣᱴᱟ ᱨᱟᱡᱟ᱾ ᱱᱚᱣᱟ ᱠᱚᱫᱚ ᱨᱮᱧᱡᱮ ᱨᱮᱭᱟᱜ ᱜᱮ ᱵᱷᱟᱜᱽ ᱠᱟᱱᱟ᱾ ᱱᱚᱣᱟ ᱨᱮᱧᱡᱮ ᱨᱮᱭᱟᱜ ᱜᱮ ᱵᱷᱟᱜᱽ᱾ ᱮᱠᱫᱚᱢ ᱢᱩᱪᱟᱹᱫ᱾ ᱱᱚᱣᱟ ᱫᱚ ᱮᱠᱫᱚᱢ ᱢᱩᱪᱟᱹᱫ ᱥᱮᱫ᱾ ᱠᱮᱣᱴᱟ ᱨᱟᱡᱟ ᱫᱚ ᱢᱩᱪᱟᱹᱫ᱾ ᱦᱮᱸ, ᱵᱟᱝ, ᱟᱨ ᱢᱮᱱᱟᱜᱼᱟ ᱤᱭᱟᱹ, ᱠᱮᱣᱴᱟ ᱨᱟᱡᱟ᱾ ᱞᱤᱯᱩᱨ ᱡᱷᱟᱲᱟ ᱵᱟᱢ ᱧᱩᱢ ᱠᱮᱫᱮ? ᱦᱮᱸ, ᱞᱤᱯᱩᱨ ᱡᱷᱟᱲᱟ᱾ ᱛᱟᱨᱯᱚᱨᱮ ᱜᱳᱞᱣᱟᱨᱤ᱾ ᱥᱚᱦᱚᱨᱤᱭᱟᱹ᱾ ᱥᱚᱦᱚᱨᱤᱭᱟᱹ ᱫᱚ ᱡᱮ ᱡᱟᱦᱟᱸ ᱠᱚ ᱫᱩᱦᱟᱹᱣ ᱠᱚ ᱚᱱᱟ ᱨᱮ᱾ ᱥᱚᱦᱚᱨᱤᱭᱟᱹ᱾ ᱥᱚᱦᱚᱨᱤᱭᱟᱹ᱾ ᱛᱟᱨᱯᱚᱨᱮ ᱚᱱᱟ ᱡᱟᱦᱟᱸ ᱨᱮᱲᱮᱫ ᱯᱮᱴᱮᱫ ᱡᱟᱦᱟᱸ ᱵᱚᱱ ᱢᱮᱛᱟᱜ ᱠᱟᱱᱟ, ᱚᱱᱟ ᱫᱚ ᱪᱮᱫ? ᱚᱱᱟ ᱫᱚ ᱨᱮᱲᱮᱫ ᱯᱮᱴᱮᱫ, ᱢᱩᱪᱟᱹᱫ᱾ ᱦᱮᱸ, ᱢᱩᱪᱟᱹᱫ ᱨᱮ, ᱮᱠᱫᱚᱢ ᱢᱩᱪᱟᱹᱫ ᱩᱛᱟᱹᱨ ᱨᱮ ᱟᱨ ᱪᱮᱫ᱾ ᱮᱠᱫᱚᱢ ᱢᱩᱪᱟᱹᱫ ᱩᱛᱟᱹᱨ ᱨᱮ᱾ ᱛᱟᱨ ᱢᱟᱱᱮ ᱚᱱᱟ ᱨᱮᱫᱚ ᱯᱤᱞᱪᱩ ᱦᱟᱲᱟᱢ, ᱯᱤᱞᱪᱩ ᱵᱩᱲᱦᱤᱭᱟᱜ ᱠᱟᱛᱷᱟ ᱛᱟᱦᱮᱱᱟ᱾ ᱚ, ᱟᱪᱪᱷᱟ᱾ ᱚᱱᱮ ᱚᱱᱟᱨᱮ, ᱚᱱᱟ ᱢᱩᱪᱟᱹᱫ ᱩᱛᱟᱹᱨ ᱨᱮ᱾ ᱚᱱᱟ ᱫᱚᱢ ᱧᱩᱢ ᱫᱟᱲᱮᱭᱟᱜᱼᱟ, ᱢᱩᱪᱟᱹᱫ ᱨᱤᱸᱡᱟᱹ ᱢᱮᱱ ᱫᱟᱲᱮᱭᱟᱜᱼᱟᱢ᱾ ᱟᱪᱪᱷᱟ᱾ ᱟᱠᱷᱲᱟ ᱢᱩᱪᱟᱹᱫ ᱮᱢ ᱢᱮᱱ ᱫᱟᱲᱮᱭᱟᱜᱼᱟ᱾ ᱟᱠᱷᱲᱟ ᱢᱩᱪᱟᱹᱫ᱾ ᱟᱠᱷᱲᱟ ᱢᱩᱪᱟᱹᱫ᱾ ᱢᱩᱪᱟᱹᱫ ᱨᱤᱸᱡᱟᱹ ᱵᱟᱝ ᱠᱟᱛᱮ ᱟᱠᱷᱲᱟ ᱢᱩᱪᱟᱹᱫ ᱢᱮᱱ ᱢᱮ᱾ ᱛᱟᱦᱞᱮ ᱠᱷᱟᱡ ᱵᱩᱜᱤᱜᱼᱟ᱾ ᱧᱩᱛᱩᱢ ᱫᱚ ᱚᱱᱠᱟ ᱵᱟᱠᱚ ᱞᱟᱹᱭ ᱦᱚᱴᱚ ᱠᱟᱫᱟ ᱥᱮᱫᱟᱭ ᱦᱚᱲ, ᱡᱟᱨ ᱯᱷᱚᱞᱮ ᱧᱩᱛᱩᱢ ᱠᱚ ᱟᱫᱚᱜ ᱠᱟᱱᱟ᱾ ᱦᱳᱭ᱾ ᱟᱪᱪᱷᱟ᱾ ᱮᱨᱯᱚᱨᱮ ᱟᱫᱚᱧ ᱞᱟᱹᱭᱟᱢ ᱠᱟᱱᱟ ᱨᱤᱸᱡᱟᱹ ᱨᱮᱭᱟᱜ ᱵᱷᱟᱜᱽ᱾ ᱨᱤᱸᱡᱟᱹ ᱫᱚ ᱵᱷᱟᱜᱽ ᱛᱚ ᱞᱟᱹᱭᱟᱫ ᱢᱮᱭᱟ᱾ ᱤᱧ ᱫᱚ ᱮᱛᱚ ᱯᱟᱹᱦᱤᱞ ᱨᱤᱸᱡᱟᱹᱧ ᱞᱟᱹᱭᱮᱫ ᱛᱟᱦᱮᱸ ᱢᱟ ᱟᱨᱤᱧ ᱵᱟᱹᱜᱤᱭᱟᱫ ᱢᱮᱭᱟ᱾ ᱦᱳᱭ, ᱦᱳᱭ᱾ ᱦᱮᱸ ᱥᱮ ᱵᱟᱝ? ᱦᱳᱭ, ᱦᱳᱭ᱾ ᱟᱫᱚ ᱛᱟᱯᱚᱨᱮ ᱜᱮ ᱚᱱᱟ ᱠᱟᱛᱮ ᱜᱮ ᱟᱫᱚ ᱮᱛᱚᱦᱚᱵ ᱨᱤᱸᱡᱟᱹ ᱨᱮ ᱦᱤᱡᱩᱜ ᱠᱟᱱᱟ᱾ ᱦᱮᱸ᱾ ᱮᱛᱚᱦᱚᱵ ᱯᱟᱹᱦᱤᱞ ᱨᱤᱸᱡᱟᱹ ᱠᱟᱛᱮ ᱮᱛᱚᱦᱚᱵ ᱨᱤᱸᱡᱟᱹ᱾ ᱮᱛᱚᱦᱚᱵ ᱨᱤᱸᱡᱟᱹ᱾ ᱦᱮᱸ, ᱛᱟᱨᱯᱚᱨ 2 ᱱᱚᱢᱵᱚᱨ ᱦᱩᱭᱩᱜ ᱠᱟᱱᱟ ᱟᱫᱷᱟ ᱨᱤᱸᱡᱟᱹ ᱵᱟ ᱟᱫᱷᱟ ᱨᱟᱹᱛᱤᱭᱟᱹ ᱨᱤᱸᱡᱟᱹ᱾ ᱟᱫᱷᱟ ᱨᱤᱸᱡᱟᱹ ᱦᱚᱸᱠᱚ ᱢᱮᱱᱟ ᱟᱨ ᱟᱫᱷᱟ ᱨᱟᱹᱛᱤᱭᱟᱹ ᱦᱚᱸᱠᱚ ᱢᱮᱱᱟ, ᱵᱟᱱᱟᱨ ᱨᱮᱠᱚ ᱢᱮᱱᱟ᱾ ᱟᱫᱷᱟ ᱨᱟᱹᱛᱤᱭᱟᱹ ᱵᱟ ᱟᱫᱷᱟ ᱨᱤᱸᱡᱟᱹ᱾ ᱚᱱᱟ ᱯᱚᱨᱮᱛᱮ ᱦᱤᱡᱩᱜ ᱠᱟᱱᱟ, ᱚᱱᱟ ᱯᱚᱨᱮᱛᱮ ᱦᱤᱡᱩᱜ ᱠᱟᱱᱟ ᱜᱷᱳᱨ ᱨᱤᱸᱡᱟᱹ᱾ ᱨᱤᱸᱡᱟᱹ ᱯᱚᱨᱮ ᱴᱷᱟᱲ ᱨᱤᱸᱡᱟᱹ᱾ ᱦᱮᱸ᱾ ᱛᱟᱯᱚᱨᱮ ᱩᱲᱤᱭᱟᱹ ᱨᱤᱸᱡᱟᱹ᱾ ᱩᱲᱤᱭᱟᱹ᱾ ᱦᱮᱸ᱾ ᱛᱟᱯᱚᱨᱮ ᱵᱟᱹᱲᱭᱟᱹ ᱨᱤᱸᱡᱟᱹ᱾ ᱦᱮᱸ, ᱟᱫᱚ ᱚᱱᱟ ᱵᱟᱹᱲᱭᱟᱹ ᱨᱤᱸᱡᱟᱹ ᱯᱚᱨᱮ ᱠᱷᱟᱡ ᱜᱮ ᱟᱫᱚ ᱪᱟᱞᱟᱣ ᱮᱱᱟ ᱦᱟᱱᱟ ᱤᱭᱟᱹ ᱥᱮ ᱚᱱᱟ ᱮᱱᱛᱮᱫ, ᱤᱭᱟᱹ ᱦᱳ, ᱱᱚᱣᱟ ᱵᱷᱤᱢᱥᱮᱱ᱾ ᱵᱷᱤᱢᱥᱮᱱ, ᱚᱱᱟ ᱵᱟᱨᱭᱟ ᱵᱷᱤᱢᱥᱮᱱ, ᱚᱱᱟ ᱚᱞ ᱠᱟᱫᱟ ᱵᱷᱤᱢᱥᱮᱱ, ᱦᱮᱸ᱾ ᱟᱨ ᱱᱚᱣᱟ ᱠᱚ ᱨᱤᱸᱡᱟᱹ ᱛᱟᱞᱟ ᱛᱟᱞᱟ ᱨᱮ ᱯᱨᱚᱛᱛᱮᱠ ᱨᱮᱜᱮ ᱪᱚᱲᱠᱟ ᱨᱤᱸᱡᱟᱹ ᱦᱩᱭᱩᱜᱼᱟ᱾ ᱪᱚᱲᱠᱟ, ᱚᱱᱟ ᱫᱚ ᱠᱟᱹᱴᱤᱡ ᱠᱟᱹᱴᱤᱡ, ᱪᱷᱳᱴᱳ ᱠᱟᱹᱴᱤᱡ ᱠᱟᱹᱴᱤᱡ ᱫᱚᱱ ᱜᱚᱫ ᱠᱮᱫᱟᱭ, ᱪᱟᱵᱟ ᱜᱚᱫ ᱮᱱᱟ᱾ ᱟᱨ ᱚᱱᱠᱟ ᱪᱚᱲᱠᱟ ᱨᱤᱸᱡᱟᱹ, ᱪᱚᱲᱠᱟ ᱠᱚ ᱢᱮᱛᱟᱜᱼᱟ᱾ ᱮᱠᱴᱩ ᱢᱚᱡᱟᱠᱤ ᱞᱮᱠᱟ ᱚᱱᱟ ᱫᱚ ᱵᱩᱡᱩᱜᱼᱟ᱾ ᱢᱚᱡᱟᱠᱤ ᱞᱮᱠᱟ᱾ ᱠᱟᱹᱴᱤᱡ ᱢᱚᱡᱟᱠᱤ ᱞᱮᱠᱟ ᱠᱟᱹᱴᱤᱡ ᱵᱩᱡᱩᱜᱼᱟ ᱚᱱᱟ ᱫᱚ᱾ ᱢᱟᱱᱮ ᱛᱟᱞᱟ ᱛᱟᱞᱟ ᱨᱮ ᱚᱱᱟ ᱫᱚ᱾ ᱦᱮᱸ, ᱛᱟᱞᱟ ᱛᱟᱞᱟ ᱨᱮ᱾ ᱢᱤᱫᱴᱮᱡ ᱥᱮᱨᱮᱧ ᱠᱮᱫᱟᱭ, ᱢᱤᱫᱴᱮᱡ ᱫᱚᱱ ᱠᱮᱫᱟᱭ, ᱦᱟᱱᱟᱴᱟᱜ ᱫᱤᱥᱟᱹ ᱟᱹᱪᱩᱨ ᱟᱹᱪᱩᱨ ᱛᱮᱜᱮ ᱟᱫᱚ ᱚᱱᱟ ᱫᱚ ᱢᱤᱫ ᱫᱷᱟᱣ ᱫᱚᱱ ᱜᱚᱫ ᱟᱫᱟᱭ᱾ ᱦᱮᱸ, ᱮᱭᱨᱚᱠᱚᱢ᱾ ᱟᱨ ᱛᱟᱦᱞᱮ ᱱᱚᱜᱼᱚᱭ ᱡᱮ ᱨᱤᱸᱡᱟᱹ ᱡᱟᱦᱟᱸ ᱟᱵᱚ ᱵᱚᱱ ᱞᱟᱹᱭᱫᱟ, ᱨᱤᱸᱡᱟᱹ ᱨᱮᱱᱟᱜ ᱡᱟᱦᱟᱸ ᱦᱟᱹᱴᱤᱧ ᱠᱚ, ᱛᱚ ᱱᱚᱣᱟ ᱠᱚ ᱨᱤᱸᱡᱟᱹ ᱥᱮᱨᱮᱧ ᱠᱚᱨᱮ ᱡᱟᱦᱟᱸ ᱵᱚᱸᱜᱟ ᱵᱩᱨᱩ ᱠᱚᱣᱟᱜ ᱠᱟᱛᱷᱟ, ᱢᱟᱱᱮ ᱪᱮᱫ ᱞᱮᱠᱟ ᱱᱚᱣᱟ ᱨᱮ ᱥᱚᱫᱚᱨ ᱟᱠᱟᱱᱟ, ᱥᱮ ᱫᱷᱚᱨᱚᱢ ᱨᱮᱭᱟᱜ ᱠᱟᱛᱷᱟ ᱠᱚ? ᱟᱫᱚ ᱫᱷᱚᱨᱚᱢ ᱨᱮᱭᱟᱜ ᱠᱟᱛᱷᱟ ᱢᱮᱱᱟᱜᱼᱟ, ᱵᱚᱸᱜᱟ ᱵᱩᱨᱩ ᱠᱚᱨᱮᱱᱟᱜ ᱠᱟᱛᱷᱟ ᱫᱚ ᱠᱷᱩᱵ ᱮᱠᱴᱟ ᱫᱚ ᱵᱟᱹᱱᱩᱜᱼᱟ᱾ ᱫᱷᱚᱨᱚᱢ ᱠᱚᱨᱮᱱᱟᱜ ᱵᱟ ᱞᱟᱠᱪᱟᱨ ᱠᱚᱨᱮᱱᱟᱜ, ᱱᱮᱜᱼᱮ ᱱᱤᱭᱟᱹ ᱠᱚᱨᱮᱱᱟᱜ ᱠᱟᱛᱷᱟ ᱜᱮ ᱢᱮᱱᱟᱜᱼᱟ᱾ ᱚᱱᱟ ᱨᱮᱫᱚ ᱵᱚᱸᱜᱟ ᱵᱩᱨᱩᱣᱟᱜ ᱠᱟᱛᱷᱟ ᱫᱚ ᱵᱟᱹᱱᱩᱜᱼᱟ, ᱮᱠᱢᱟᱛᱨᱚ ᱠᱟᱨᱟᱢ ᱨᱮᱜᱮ ᱵᱚᱸᱜᱟ ᱵᱩᱨᱩᱣᱟᱜ ᱫᱚ ᱢᱮᱱᱟᱜᱼᱟ᱾ ᱟᱨ ᱱᱚᱣᱟ ᱨᱤᱸᱡᱟᱹ ᱨᱮᱫᱚ ᱟᱫᱚ ᱚᱱᱟ ᱠᱚᱫᱚ ᱵᱟᱹᱱᱩᱜᱼᱟ᱾ ᱥᱮᱫᱟᱭ ᱫᱚ ᱛᱟᱦᱮᱸ ᱠᱟᱱ ᱜᱮᱪᱚ, ᱟᱫᱚ ᱫᱤᱱ ᱫᱤᱱ ᱛᱮ, ᱫᱤᱱ ᱫᱤᱱ ᱛᱮ ᱢᱚᱰᱤᱯᱷᱟᱭᱤᱰ ᱦᱤᱡᱩᱜ ᱠᱟᱱᱟ᱾ ᱢᱚᱰᱤᱯᱷᱟᱭᱤᱰ ᱦᱮᱡ ᱦᱮᱡ ᱛᱮ ᱱᱤᱛᱚᱜ ᱫᱚ ᱯᱨᱟᱭ ᱚᱱᱠᱟᱱᱟᱜ ᱫᱚ ᱵᱟᱝ ᱫᱤᱥᱟᱹᱜ ᱠᱟᱱᱟ, ᱫᱤᱥᱟᱹ ᱫᱚ ᱵᱟᱹᱱᱩᱜᱼᱟ᱾